ᱜᱩᱰ ᱢᱚᱨᱱᱤᱝ ᱡᱚᱛᱚ ᱠᱚ᱾ ᱟᱭ ᱦᱳᱯ ᱡᱚᱛᱚ ᱯᱮ ᱴᱷᱤᱠ ᱜᱮᱭᱟ, ᱟᱨ ᱟᱞᱮ ᱦᱚᱸᱞᱮ ᱴᱷᱤᱠ ᱜᱮᱭᱟ᱾ ᱟᱨ ᱥᱮᱛᱟᱜ ᱥᱮᱛᱟᱜ ᱵᱟᱵᱩ ᱟᱡ ᱯᱟᱯᱟ ᱫᱚ ᱟᱨ ᱤᱧ ᱫᱚ ᱱᱚᱣᱟ ᱞᱤᱧ ᱡᱩᱨᱩᱜᱚᱜ ᱠᱟᱱᱟ᱾ ᱟᱨ ᱛᱤᱦᱤᱧ ᱫᱚ ᱥᱮᱛᱟᱜ ᱠᱷᱚᱱ ᱵᱞᱚᱜ ᱞᱮ ᱮᱦᱚᱵ ᱠᱟᱫᱟ᱾ ᱥᱟᱱᱰᱮ ᱠᱟᱱᱟ ᱥᱮ, ᱵᱟᱵᱩ ᱟᱡ ᱯᱟᱯᱟ ᱦᱚᱸᱭ ᱦᱮᱡ ᱠᱟᱱᱟ᱾ ᱵᱞᱚᱜ ᱨᱮ ᱵᱟᱵᱩ ᱟᱡ ᱯᱟᱯᱟ ᱜᱮ ᱵᱟᱭ ᱛᱟᱦᱮᱱ ᱠᱟᱱ ᱛᱟᱞᱮᱭᱟ᱾ ᱟᱨ ᱛᱤᱦᱤᱧ ᱫᱚ ᱥᱟᱱᱰᱮ ᱦᱚᱸ ᱥᱟᱱᱰᱮ, ᱱᱩᱭ ᱦᱚᱸ ᱦᱮᱱᱟᱭᱟ᱾ ᱛᱚ ᱥᱮᱛᱟᱜ ᱠᱷᱚᱱ ᱤᱱᱟᱹᱛᱮ ᱵᱞᱚᱜ ᱵᱮᱱᱟᱣ ᱦᱩᱭᱩᱜ ᱠᱟᱱᱟ᱾ ᱟᱨ ᱦᱟᱹᱱᱤ ᱦᱟᱱᱛᱮ ᱨᱮ ᱵᱟᱹᱵᱩ ᱫᱚ ᱟᱹᱣᱨᱤ ᱵᱮᱨᱮᱫᱚᱜᱼᱟ ᱦᱟᱹᱱᱤ᱾ ᱛᱤᱦᱤᱧ ᱫᱚ ᱥᱟᱱᱰᱮ ᱠᱟᱱᱛᱮ ᱞᱮᱴ ᱛᱮ ᱵᱮᱨᱮᱫᱚᱜᱼᱟ, ᱟᱨᱟᱢ ᱛᱮ ᱡᱟᱹᱯᱤᱫ ᱠᱟᱜᱼᱟ᱾ ᱛᱤᱦᱤᱧ ᱫᱚ ᱦᱚᱦᱚ ᱦᱚᱸ ᱵᱟᱞᱮ ᱦᱚᱦᱚᱭᱟ, ᱟᱡ ᱛᱮᱦᱚᱸ ᱵᱮᱨᱮᱫᱼᱟ᱾ ᱱᱩᱭ ᱴᱟᱦᱞᱟᱜ ᱤᱧ ᱤᱭᱟᱹᱫᱮ ᱠᱟᱱᱟ, ᱨᱮᱭᱟᱲ ᱢᱟᱪᱷᱟ ᱠᱟᱱᱟ ᱛᱚ ᱚᱱᱟᱛᱮ ᱛᱷᱚᱲᱟ ᱨᱟᱠᱟᱵ ᱧᱚᱜ ᱦᱚᱪᱚᱣᱟᱭ ᱠᱟᱱᱟᱞᱤᱧ ᱪᱟᱸᱫᱚ, ᱯᱷᱤᱨ ᱤᱱᱟᱹ ᱵᱟᱫᱽ ᱞᱤᱧ ᱪᱟᱞᱟᱜᱼᱟ ᱴᱟᱦᱞᱟᱜ᱾ ᱪᱚᱞᱚ, ᱦᱩᱭᱱᱟ ᱤᱱᱟᱹᱜ ᱜᱟᱱ ᱫᱚ ᱛᱚ᱾ ᱮ ᱵᱟᱹᱵᱩ, ᱵᱮᱨᱮᱫ ᱧᱚᱜ ᱞᱮᱫᱟᱭ ᱱᱤᱛᱚᱜ ᱫᱚ᱾ ᱜᱩᱰ ᱢᱚᱨᱱᱤᱝ ᱥᱳᱱᱟ᱾ Good morning. देखो इधर वीडियो में तो देखो। ᱵᱟᱝ ᱡᱷᱤᱡᱩᱜ ᱠᱟᱱ ᱛᱟᱭᱟ᱾ चलो सोते रहो। पापा। पापा भी है, हम दोनों टहलने जा रहे हैं, हाँ? रुको, पापा को बुला। ᱢᱟ ᱯᱟᱯᱟ᱾ ᱟᱨ ᱵᱟᱹᱵᱩ ᱫᱚ ᱥᱮ ᱟᱡ ᱯᱟᱯᱟᱭ ᱦᱮᱡ ᱞᱮᱱᱠᱷᱟᱱ ᱫᱚ ᱟᱹᱰᱤ ᱯᱩᱨᱟᱹ ᱨᱩᱢ ᱠᱚ ᱚᱱᱮ ᱚᱱᱠᱟᱱ ᱛᱟᱭ ᱫᱚ ᱨᱟᱵᱟᱝ ᱫᱤᱱ ᱤᱭᱟᱹᱛᱮ, ᱟᱨ ᱵᱟᱛᱷᱨᱩᱢ ᱦᱚᱸ ᱡᱷᱤᱡ ᱜᱮᱭᱟ, ᱤᱜᱱᱳᱨ ᱛᱟᱵᱚᱱ ᱯᱮ᱾ ᱟᱨ ᱮᱠᱫᱚᱢ ᱡᱮᱠᱮᱴ ᱞᱮ ᱯᱩᱸᱡᱤ ᱠᱟᱜᱼᱟ ᱚᱱᱮ ᱚᱱᱠᱟ᱾ ᱦᱟᱹᱱᱤ ᱵᱟᱹᱵᱩᱭ ᱦᱚᱦᱚᱣᱟᱢ ᱠᱟᱱᱟ ᱫᱚ᱾ ᱦᱮᱸ ᱵᱟᱹᱵᱩ᱾ ᱛᱚ ᱱᱚᱛᱮ ᱨᱮ ᱵᱟᱹᱵᱩ ᱦᱚᱸᱭ ᱨᱮᱰᱤᱭᱮᱱᱟ ᱵᱮᱨᱮᱫ ᱠᱟᱛᱮ ᱴᱟᱦᱞᱟᱜ ᱪᱟᱞᱟᱜ ᱞᱟᱹᱜᱤᱫ᱾ ᱟᱨ ᱯᱩᱨᱟᱹ ᱪᱟᱸᱫᱚ ᱨᱟᱠᱟᱵ ᱠᱟᱛᱮ ᱞᱮ ᱴᱟᱦᱞᱟᱜᱼᱟ᱾ ᱦᱮᱸ ᱵᱟᱹᱵᱩ᱾ ᱟᱨ ᱱᱤᱭᱩ ᱡᱮᱠᱮᱴ, ᱱᱤᱭᱩ ᱯᱤᱧᱪ, ᱱᱤᱭᱩ ᱯᱤᱧᱪ, ᱱᱤᱭᱩ ᱯᱤᱧᱪ᱾ आपको पता है? आपको दिख रहा है कहीं पे पॉकेट है? ना। देखिए, खुल गया। ᱯᱚᱠᱮᱴ ᱵᱟᱞᱮ ᱧᱮᱞ ᱧᱟᱢᱮᱫ ᱛᱟᱦᱮᱱᱟ, ᱛᱚ ᱵᱟᱹᱵᱩᱭ ᱥᱮᱸᱫᱽᱨᱟ ᱧᱟᱢ ᱠᱮᱫᱟ ᱟᱭᱟᱜ ᱯᱚᱠᱮᱴ᱾ देखो, पीछे में है। ᱟᱨ ᱛᱟᱭᱱᱚᱢ ᱥᱮᱫ ᱨᱮᱦᱚᱸ ᱦᱮᱱᱟᱜ ᱛᱟᱭᱟ ᱛᱷᱟᱹᱭᱞᱟᱹ᱾ ना बाबू? जाओ, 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 ब्रश करो, जल्दी जाएंगे। थैला नहीं है। वो उसको भरने के लिए ही तो है ना वो। वो हाँ, हाँ, हाँ। ᱤᱧ ᱟᱨ ᱵᱟᱹᱵᱩ ᱫᱚᱞᱤᱧ ᱨᱮᱰᱤᱭᱮᱱᱟ ᱴᱟᱦᱞᱟᱜ ᱪᱟᱞᱟᱜ ᱞᱟᱹᱜᱤᱫ᱾ ᱵᱟᱹᱵᱩ ᱟᱡ ᱯᱟᱯᱟ ᱵᱟᱭ ᱥᱟᱹᱛ ᱠᱟᱱᱟ, ᱟᱫᱚ ᱞᱮ ᱢᱮᱱᱫᱟ ᱱᱟᱥᱛᱟ ᱵᱟᱠᱷᱨᱟ ᱨᱮᱰᱤ ᱦᱚᱴᱚ ᱠᱟᱜ ᱦᱩᱭᱩᱜᱼᱟ᱾ ᱦᱟᱸᱜ ᱫᱤᱫᱤ ᱛᱟᱹᱠᱤᱱ ᱵᱮᱱᱟᱣ ᱦᱟᱛᱟᱲ᱾ क्या बेटा? ᱛᱚ ᱛᱤᱦᱤᱧ ᱫᱚᱞᱮ ᱵᱮᱱᱟᱣ ᱞᱟᱹᱜᱤᱫ ᱤᱰᱞᱤ᱾ ᱛᱚ ᱦᱚᱸᱜᱼᱚᱭ ᱫᱟᱹᱦᱤᱧ ᱯᱷᱮᱴᱟᱣ ᱴᱷᱤᱠ ᱠᱟᱜᱼᱟ᱾ ᱟᱨ ᱱᱤᱭᱟᱹ ᱫᱚ ᱦᱟᱸᱜ ᱥᱩᱡᱤ ᱨᱮᱭᱟᱜ ᱜᱮ ᱛᱮᱦᱮᱧ ᱫᱚᱞᱮ ᱵᱮᱱᱟᱣᱟ᱾ ᱥᱩᱡᱤ ᱫᱚ ᱩᱥᱟᱹᱨᱟ ᱦᱚᱸ ᱵᱮᱱᱟᱜᱼᱟ᱾ ᱟᱨ ᱢᱟᱢᱢᱤ᱾ ᱟᱫᱚ ᱚᱠᱚᱭ ᱪᱟᱣᱞᱮ ᱦᱚᱞᱚᱝ ᱨᱮᱭᱟᱜ ᱤᱰᱞᱤ ᱵᱟᱭ ᱡᱚᱢᱟ, ᱩᱱᱤ ᱦᱚᱸ ᱥᱩᱡᱤ ᱨᱮᱭᱟᱜ ᱫᱚᱭ ᱡᱚᱢᱟ᱾ ᱚᱱᱟᱛᱮ ᱪᱮᱫ ᱠᱟᱱᱟ? ᱦᱤᱡᱩᱜ ᱢᱮ, ᱦᱤᱡᱩᱜ ᱢᱮ᱾ हम लोग मोमो खाते। ᱟᱨ ᱱᱤᱭᱟᱹ ᱢᱟ ᱦᱚᱞᱟ ᱨᱮᱱᱟᱜ ᱢᱳᱢᱳ ᱜᱮ ᱡᱚᱢᱮᱫ ᱠᱟᱱ ᱛᱟᱦᱮᱱᱟ ᱛᱮᱦᱮᱧ ᱦᱚᱸ ᱵᱟᱭ ᱫᱤᱥᱟᱹ ᱠᱟᱱᱟ᱾ भैया तो नहीं खा रहा है, हम लोग खा ले। हम लोग खा लेगा, ᱥᱮᱛᱟᱜ ᱠᱷᱚᱱᱮ ᱢᱳᱢᱳ ᱢᱳᱢᱳᱜ ᱠᱟᱱᱟ᱾ चलो, हम एक बाटी दो मम्मी। ᱛᱚ ᱱᱚᱜᱼᱚᱭ ᱥᱩᱡᱤ, ᱟᱨ ᱡᱚᱛᱚ ᱦᱚᱲ ᱛᱮᱦᱮᱧ ᱫᱚ ᱥᱩᱡᱤ ᱜᱮᱞᱮ ᱱᱟᱥᱛᱟ, ᱛᱚ ᱯᱩᱨᱟᱹ ᱟᱫᱷᱟ ᱠᱤᱞᱳ ᱥᱩᱡᱤ ᱟᱨ ᱟᱫᱷᱟ ᱠᱤᱞᱳ ᱜᱟᱱ ᱜᱮ ᱫᱟᱹᱦᱤ ᱦᱚᱸ ᱛᱟᱦᱮᱸ ᱠᱟᱱᱟ᱾ मम्मी, आधा किलो चाउमीन मिला। ᱟᱫᱷᱟ ᱠᱤᱞᱳ ᱪᱟᱣᱢᱤᱱ? हाँ, बड़ी। ᱟᱨ ᱵᱟᱹᱵᱩ ᱫᱚ ᱠᱷᱟᱹᱞᱤ ᱪᱟᱣᱢᱤᱱ, ᱢᱳᱢᱳ, ᱚᱱᱟ ᱠᱚᱜᱮ ᱥᱤᱵᱤᱞᱟ, ᱛᱚ ᱚᱱᱟ ᱜᱮ आधा किलो मोमो मिला, फिर बन जाएगा इडली मोमो। ᱤᱰᱞᱤ ᱢᱳᱢᱳ᱾ ᱛᱚ ᱱᱚᱣᱟ ᱫᱚ ᱛᱷᱚᱲᱟ ᱜᱟᱱ ᱦᱟᱸᱜ ᱴᱟᱭᱤᱴ ᱧᱚᱜᱚᱜᱼᱟ, ᱛᱷᱚᱲᱟ ᱫᱟᱜ ᱞᱟᱜᱟᱣ ᱠᱟᱛᱮ ᱥᱮᱴ ᱦᱚᱪᱚ ᱦᱟᱸᱜ, ᱢᱚᱛᱞᱚᱵ ᱫᱚᱦᱚ ᱦᱚᱴᱚ ᱠᱟᱜ ᱟᱹᱧ᱾ ᱛᱚ ᱚᱱᱟ ᱥᱩᱡᱤ ᱦᱚᱸ ᱜᱟᱞᱟᱣ ᱦᱟᱛᱟᱲᱚᱜᱼᱟ ᱦᱟᱸᱜ᱾ ᱯᱷᱤᱨ ᱦᱮᱡ ᱠᱟᱛᱮ, ᱴᱟᱦᱞᱟᱜ ᱠᱷᱚᱱ ᱦᱮᱡ ᱠᱟᱛᱮ ᱜᱚᱨᱚᱢ ᱜᱚᱨᱚᱢ ᱦᱟᱸᱜ ᱞᱮ ᱡᱚᱢᱟ᱾ ᱦᱟᱱᱛᱮ ᱵᱟᱹᱵᱩ ᱫᱚ ᱮᱱᱮᱡᱚᱜ ᱠᱟᱱ ᱛᱟᱞᱮᱭᱟ᱾ ᱦᱮᱸ, ᱥᱮᱛᱟᱜ ᱥᱮᱛᱟᱜ᱾ ᱵᱟᱢ ᱪᱟᱞᱟᱜᱼᱟ ᱵᱟᱹᱵᱩ ᱴᱟᱦᱞᱟᱜ? ᱟᱨ ᱯᱩᱨᱟᱹ ᱡᱮᱠᱮᱴ ᱠᱚ ᱦᱚᱨᱚᱜ ᱠᱟᱛᱮ ᱱᱤᱛᱚᱜ ᱫᱚᱭ ᱢᱮᱱᱫᱟ, "ᱵᱟᱹᱧ ᱪᱟᱞᱟᱜᱼᱟ ᱴᱟᱦᱞᱟᱜ᱾" अरे, क्या गरम हो रहा वहाँ? कुछ नहीं। कुछ नहीं, ᱥᱮᱛᱟᱜ ᱠᱷᱚᱱ ᱪᱮᱫ? देखो पापा। पापा, चलो, रेडी हो कि नहीं? चलो। ᱟᱨ ᱱᱚᱰᱮ ᱫᱚ ᱫᱤᱫᱤ ᱛᱷᱚᱲᱟ ᱚᱱᱟ ᱵᱮᱴᱟᱨ ᱨᱮ ᱥᱳᱰᱟᱭ ᱞᱟᱜᱟᱣᱟᱜ ᱠᱟᱱᱟ ᱟᱨ ᱦᱟᱞᱠᱟ ᱫᱟᱜ ᱞᱟᱜᱟᱣ ᱠᱟᱛᱮ ᱚᱱᱠᱟ ᱵᱮᱴᱟᱨ ᱵᱮᱱᱟᱣ ᱠᱟᱛᱮ ᱥᱟᱪᱟ ᱨᱮᱭ ᱰᱟᱞᱟᱣ ᱠᱮᱫᱟ ᱟᱨ ᱤᱥᱤᱱ ᱦᱟᱛᱟᱲᱮᱫ ᱠᱟᱱ ᱛᱟᱦᱮᱸ ᱠᱚ, ᱠᱤᱭᱩᱸᱠᱤ ᱟᱹᱞᱤᱧ ᱞᱤᱧ ᱦᱤᱡᱩᱜᱼᱟ, ᱯᱷᱤᱨ ᱞᱮ ᱵᱮᱱᱟᱣᱟ, ᱛᱚ ᱚᱱᱠᱟ ᱛᱮᱫᱚ ᱞᱮᱴ ᱦᱩᱭ ᱠᱚᱜᱼᱟ᱾ ᱛᱚ ᱚᱱᱟᱛᱮ ᱱᱩᱭ ᱞᱟᱹᱭ ᱦᱚᱴᱚ ᱟᱫᱮ ᱛᱟᱦᱮᱱᱟ, ᱚᱱᱟ ᱠᱚ ᱵᱮᱱᱟᱣ ᱦᱟᱛᱟᱲᱮᱫ ᱠᱟᱱᱟ ᱱᱚᱝᱠᱟ᱾ ᱱᱚᱛᱮ ᱨᱮ ᱠᱤᱱ ᱵᱮᱱᱟᱣᱮᱫ ᱠᱟᱱ ᱛᱟᱞᱮᱭᱟ ᱚᱱᱟ ᱥᱟᱢᱵᱷᱟᱨ ᱞᱮᱠᱟ ᱧᱮᱞᱚᱜ ᱠᱟᱱᱟ, ᱟᱨᱟᱜ ᱜᱮ᱾ ᱪᱮᱫ ᱠᱟᱱᱟ ᱯᱟᱯᱟ? ᱦᱮᱸ? ᱵᱤᱭᱟᱨ᱾ ᱵᱤᱭᱟᱨ ᱠᱟᱱ ᱛᱟᱭᱟ, ᱥᱮᱛᱟᱜ ᱠᱷᱚᱱ ᱵᱤᱭᱟᱨ ᱮ ᱧᱩᱭᱮᱫ ᱠᱟᱱᱟ᱾ ᱢᱟ, ᱵᱤᱭᱟᱨ ᱫᱚ ᱵᱟᱝ ᱠᱟᱱᱟ, ᱠᱷᱤᱡᱩᱨ ᱨᱮᱭᱟᱜ ᱡᱩᱥ ᱠᱟᱱᱟ, ᱠᱷᱤᱡᱩᱨ ᱥᱟᱠᱟᱢ ᱨᱮᱭᱟᱜ᱾ ᱫᱟᱫᱟ, ᱡᱚᱦᱟᱨ᱾ ᱟᱨ ᱫᱤᱫᱤ ᱫᱚ ᱱᱚᱜᱼᱚᱭ ᱵᱮᱱᱟᱣᱮᱫ ᱠᱟᱱᱟᱭ ᱥᱟᱢᱵᱷᱟᱨ᱾ ᱱᱚᱜᱼᱚᱭ ᱤᱭᱟᱹ ᱫᱩᱢᱠᱟ ᱨᱮᱜᱮ᱾ ᱟᱹᱰᱤ ᱥᱤᱵᱤᱞ ᱧᱮᱞᱚᱜ ᱠᱟᱱ ᱛᱟᱞᱮᱭᱟ᱾ ᱠᱟᱨᱤ ᱯᱟᱛᱟ ᱰᱷᱮᱨ ᱧᱚᱜ ᱵᱟᱢ ᱞᱟᱜᱟᱣᱟ, ᱥᱚᱨᱥᱚ ᱵᱮᱱ ᱦᱤᱲᱤᱧ ᱠᱮᱫᱟ? ᱦᱮᱸ? ᱦᱮᱸ ᱫᱟ᱾ ᱥᱚᱨᱥᱚ ᱫᱚᱠᱤᱱ ᱦᱤᱲᱤᱧ ᱠᱮᱫᱟ, ᱠᱚᱭ ᱵᱟᱛ ᱱᱟᱦᱤᱸ, ᱪᱚᱞᱚ ᱤᱱᱠᱟ ᱜᱮᱵᱚ ᱡᱚᱢᱟ᱾ ᱵᱟᱝ ᱧᱮᱞᱚᱜ ᱠᱟᱱᱟ ᱤᱭᱟᱹ᱾ ᱪᱮᱫ ᱥᱚᱨᱥᱚ? ᱯᱟᱸᱪ ᱯᱷᱚᱲᱟᱱ ᱞᱟᱜᱟᱣ ᱠᱟᱫᱟ᱾ ᱩᱱᱟᱹᱜ ᱢᱚᱡᱽ ᱧᱮᱞᱚᱜ ᱠᱟᱱᱟ ᱩᱛᱩ᱾ ᱟᱢ ᱩᱛᱩ ᱠᱟᱜᱼᱟ? ᱫᱤᱫᱤ ᱩᱛᱩ ᱠᱟᱜ ᱛᱟᱞᱮᱭᱟ ᱟᱹᱰᱤ ᱥᱤᱵᱤᱞ᱾ तो नाश्ता रेडी ना, ᱱᱤᱛᱚᱜ ᱫᱚ᱾ नहीं खाओगे? तो ये लो, पापा को दे देते हैं। ᱵᱟᱭ ᱡᱚᱢ ᱫᱟ᱾ ᱤᱰᱞᱤ, ᱥᱟᱢᱵᱷᱟᱨ ᱟᱨ ᱱᱟᱨᱤᱭᱮᱞ ᱨᱮᱭᱟᱜ ᱪᱟᱴᱱᱤ᱾ ᱢᱚᱥᱛ ᱡᱚᱢ ᱦᱩᱭᱩᱜᱼᱟ ᱛᱤᱦᱤᱧ ᱫᱚ᱾ ᱟᱭᱢᱟ ᱫᱤᱱ ᱵᱟᱫ ᱚᱱᱠᱟ ᱞᱮ ᱡᱚᱢᱮᱫ ᱠᱟᱱᱟ ᱥᱮ ᱫᱤᱫᱤ? हमको वापस से नारियल पानी पीना है। अच्छा, बजे। Thank you. Mummy! सुन रही हूँ। क्या गिफ्ट है? हमको क्या पता? ᱫᱮᱞᱟ ᱦᱤᱡᱩᱜ ᱵᱮᱱ ᱟᱵᱮᱱ ᱦᱚᱸ ᱫᱮ᱾ ᱟᱨ ᱡᱚᱵ ᱜᱮ ᱚᱱᱠᱟ ᱢᱤᱫ ᱴᱷᱮᱡ ᱫᱩᱲᱩᱵ ᱠᱟᱛᱮ ᱞᱮ ᱡᱚᱢᱟ ᱥᱮ, ᱟᱨ ᱯᱨᱚᱠᱟᱥ ᱞᱮ ᱡᱩᱫᱟᱹ ᱠᱚᱣᱟ ᱠᱷᱟᱹᱞᱤ, ᱚᱱᱟ ᱜᱮᱞᱮ ᱢᱮᱛᱟᱭᱟ ᱟᱢ ᱫᱚ ᱵᱷᱩᱛ ᱞᱮᱠᱟ ᱮᱴᱟᱜ ᱥᱮᱫ ᱨᱮ ᱫᱩᱲᱩᱵ ᱠᱚᱜᱼᱟ᱾ हमको पानी पीना है। नहीं, नहीं। ᱦᱚᱸ, ᱚᱸᱰᱮ ᱫᱟᱜ᱾ ᱦᱮᱸ᱾ ᱟᱨ ᱱᱤᱛᱚᱜ ᱫᱚ ᱱᱟᱥᱛᱟ ᱵᱟᱲᱟ ᱠᱟᱛᱮ ᱡᱮᱜᱮᱨ ᱠᱟᱱᱟᱞᱮ᱾ ᱟᱨ ᱱᱩᱠᱤᱱ ᱧᱮᱞ ᱯᱮ, ᱵᱟᱯ ᱵᱮᱴᱟ ᱪᱮᱫ ᱠᱤᱱ ᱪᱤᱠᱟᱹᱭᱮᱫ ᱠᱟᱱᱟ᱾ ᱟᱡ ᱯᱟᱯᱟ ᱦᱚᱸ ᱯᱷᱳᱱ, ᱦᱟᱹᱱᱤ ᱦᱚᱸ ᱛᱟᱵᱮ ᱴᱷᱤᱠ ᱠᱟᱛᱮ ᱯᱷᱳᱱ ᱠᱤᱱ ᱧᱮᱧᱮᱞ ᱠᱤᱱ ᱞᱟᱜᱟᱣ ᱠᱟᱱᱟ ᱥᱮᱛᱟᱜ ᱥᱮᱛᱟᱜ᱾ ᱟᱹᱭ, जैसा बाप वैसा बेटा करेगा, हाँ? फोन में चिपके और मैचिंग मैचिंग ᱠᱤᱱ ᱦᱚᱨᱚᱜᱟ, ᱵᱞᱩ ᱵᱞᱩ ᱵᱟᱱᱟ ᱦᱚᱲ᱾ हाँ? क्या बाबू? ᱟᱨ ᱛᱤᱦᱤᱧ ᱫᱚ ᱵᱟᱠᱤ ᱥᱚᱵ ᱫᱤᱱ ᱠᱷᱚᱱ ᱵᱚᱞᱮ ᱦᱟᱴᱠᱮ ᱛᱷᱚᱲᱟ ᱠᱟᱹᱢᱤ ᱦᱩᱭᱩᱜᱼᱟ ᱥᱮ, ᱚᱲᱟᱜ ᱨᱮᱭᱟᱜ ᱥᱟᱯᱷ ᱥᱟᱯᱷᱟᱭ ᱣᱟᱞᱟ, ᱛᱚ ᱛᱤᱦᱤᱧ ᱫᱚ ᱚᱱᱟ ᱪᱤᱢᱱᱤ ᱦᱚᱸ ᱥᱟᱯᱷᱟᱭ ᱦᱩᱭᱩᱜᱼᱟ᱾ ᱛᱚ ᱱᱚᱣᱟ ᱜᱮᱞᱤᱧ ᱪᱷᱟᱰᱟᱣᱮᱫ ᱠᱟᱱᱟ, ᱟᱨ ᱢᱮᱱᱠᱷᱟᱱ ᱤᱭᱟᱹ ᱢᱟ ᱵᱟᱹᱱᱩᱜ ᱛᱟᱢᱟ᱾ ᱱᱚᱜᱼᱚ ᱱᱚᱝᱠᱟᱱᱟᱜ, ᱦᱳᱭ, ᱱᱚᱣᱟ ᱢᱟ ᱮᱠᱮᱱ ᱞᱟᱹᱴᱩᱣᱟᱜ ᱤᱭᱟᱹ ᱠᱟᱱᱟ, ᱪᱮᱫ ᱠᱚ ᱢᱮᱛᱟᱜᱼᱟ, ᱥᱠᱨᱩ ᱰᱨᱟᱭᱵᱷᱟᱨ᱾ ᱛᱚ ᱡᱩᱜᱟᱲ ᱱᱚᱜᱼᱚᱭ ᱱᱚᱣᱟ ᱛᱮ ᱪᱷᱟᱰᱟᱣ ᱦᱩᱭᱩᱜᱼᱟ᱾ ᱚᱱᱟ ᱫᱚ ᱪᱷᱟᱰᱟᱜ ᱠᱟᱱ ᱜᱮᱭᱟ᱾ ᱤᱱᱟᱹᱜ ᱴᱟᱭᱤᱴ ᱦᱚᱸ᱾ ᱛᱚ ᱯᱷᱟᱭᱱᱟᱞᱤ ᱪᱷᱟᱰᱟᱣ ᱠᱮᱫᱟᱞᱤᱧ, ᱟᱨ ᱚᱱᱮ ᱚᱱᱠᱟ ᱥᱩᱱᱩᱢ ᱠᱟᱱᱟ ᱯᱩᱨᱟᱹ᱾ ᱛᱚ ᱟᱨ ᱛᱷᱚᱲᱟ ᱫᱤᱱ ᱨᱮ ᱥᱟᱯᱷᱟᱭ ᱦᱩᱭᱩᱜᱼᱟ᱾ ᱟᱨ ᱯᱩᱨᱟᱹ ᱜᱮᱜᱮᱜᱼᱟ ᱱᱚᱣᱟ, ᱢᱚᱡᱽ ᱛᱮ ᱟᱢ ᱜᱚᱥᱟᱣ, ᱦᱳᱭ᱾ ᱪᱚᱞᱚ᱾ ᱛᱤᱦᱤᱧ ᱥᱮ ᱡᱷᱤᱡ ᱠᱟᱜ ᱥᱮ ᱵᱟᱝ? ᱚ, ᱱᱤᱛᱚᱜ ᱫᱚᱞᱮ ᱨᱮᱰᱤᱭᱮᱱᱟ, ᱵᱟᱡᱟᱨ ᱞᱮ ᱪᱟᱞᱟᱜ ᱞᱟᱹᱜᱤᱫ, ᱦᱮᱸ? हमको नहीं पता क्या खरीदने वाले। ᱦᱚᱞᱟ ᱨᱮ ᱵᱟᱹᱵᱩᱭ ᱢᱮᱱ ᱠᱟᱫᱮᱭᱟ, ᱟᱡ ᱯᱟᱯᱟ ᱦᱮᱡ ᱮᱱᱟ ᱤᱭᱟᱹ ᱠᱷᱚᱱ, ᱯᱟᱹᱠᱩᱲ ᱠᱷᱚᱱᱮ ᱦᱮᱡ ᱮᱱᱟ, ᱟᱨᱮ ᱢᱮᱛᱟᱭ ᱠᱟᱱᱟ, "ᱯᱟᱯᱟ, ᱤᱧ ᱫᱚ ᱢᱟᱨᱠᱮᱴ ᱦᱚᱪᱚᱭᱤᱧᱟ᱾" ᱟᱫᱚ ᱚᱱᱟ ᱤᱭᱟᱹᱛᱮ इबू का चिप्स पहुंचाना भूल गए। इबू का चिप्स पहुंचाने भूल गए, अच्छा। ᱛᱚ ᱚᱱᱟᱛᱮ ᱱᱤᱛᱚᱜ ᱫᱚ ᱢᱟᱨᱠᱮᱴᱤᱝ ᱦᱚᱸᱭ ᱤᱫᱤᱭᱮᱫᱮᱭᱟ᱾ ᱱᱮᱛᱟᱨ ᱥᱮ ᱵᱟᱹᱵᱩ, ᱟᱡ ᱯᱟᱯᱟ ᱱᱚᱰᱮ ᱵᱟᱭ ᱛᱟᱦᱮᱱ ᱠᱟᱱ ᱤᱭᱟᱹᱛᱮ ᱥᱮ ᱪᱮᱫ, ᱡᱟᱣᱜᱮ ᱦᱤᱡᱩᱜᱼᱟ ᱛᱚ ᱚᱱᱠᱟ ᱜᱮ ᱢᱮᱛᱟᱭᱟ, "ᱢᱟᱨᱠᱮᱴᱤᱝ ᱦᱚᱪᱚᱧ ᱢᱮ, ᱦᱟᱱᱟ ᱦᱟᱛᱟᱣᱟᱹᱧ ᱢᱮ, ᱱᱚᱣᱟ ᱦᱟᱛᱟᱣᱟᱹᱧ ᱢᱮ᱾" ᱯᱷᱟᱭᱫᱟᱭ ᱩᱴᱷᱟᱹᱣ ᱫᱟ ᱚᱱᱟ ᱨᱮᱭᱟᱜ ᱟᱡ ᱯᱟᱯᱟ ᱴᱷᱮᱡ ᱠᱷᱚᱡ ᱵᱟᱹᱵᱩ᱾ ᱱᱟ ᱵᱮᱴᱟ, ᱪᱟᱞᱟᱣ ᱱᱟᱠᱤᱱ ᱩᱱᱠᱤᱱ ᱫᱚ᱾ ᱫᱩᱠᱩ, ᱵᱟᱹᱵᱩ ᱛᱟᱹᱠᱤᱱ ᱠᱤᱱ ᱢᱚᱸᱰᱷᱟᱭᱮᱱᱟ, ᱟᱞᱚᱵᱮᱱ ᱵᱟᱹᱜᱤᱭᱤᱧᱟ᱾ ᱫᱮᱡ ᱞᱮᱱ ᱜᱮᱞᱮ, ᱪᱟᱞᱟᱣ ᱞᱮᱱ ᱜᱮᱞᱮ ᱱᱤᱛᱚᱜ ᱫᱚ᱾ ᱞᱟᱦᱟ ᱜᱮ ᱵᱟᱹᱧ ᱥᱟᱵᱟ ᱵᱟᱹᱵᱩ᱾ ᱚ ᱦᱚ, ᱨᱟᱵᱟᱝ ᱫᱤᱱ ᱥᱮ ᱢᱚᱴᱟ ᱢᱚᱴᱟ ᱠᱤᱪᱨᱤᱡ ᱮᱢ ᱦᱚᱨᱚᱜ ᱠᱟᱜᱼᱟ, ᱪᱚᱞᱚ ᱵᱟᱵᱟ, ᱟᱨᱦᱚᱸ ᱵᱟᱝ ᱥᱟᱦᱚᱵᱼᱟ ᱚᱱᱠᱟ ᱥᱠᱩᱴᱤ ᱨᱮ᱾ ᱟᱨᱦᱚᱸ ᱢᱚᱴᱟ ᱠᱚ, ᱦᱚᱲ ᱦᱚᱸ ᱢᱚᱴᱟ ᱜᱮᱭᱟ, ᱟᱨᱦᱚᱸ ᱠᱤᱪᱨᱤᱡ ᱦᱚᱸ ᱢᱚᱴᱟ ᱢᱚᱴᱟ ᱦᱚᱨᱚᱜᱼᱟ᱾ ᱦᱮᱸ, ᱛᱚ ᱚᱱᱟᱛᱮᱧ ᱢᱮᱱ ᱛᱟᱦᱮᱱᱟ᱾ ᱟᱨ ᱱᱤᱛᱚᱜ ᱫᱚᱞᱮ ᱦᱮᱡ ᱟᱠᱟᱱᱟ ᱥᱢᱟᱨᱴ ᱵᱟᱡᱟᱨ ᱛᱮ ᱵᱟᱹᱵᱩᱣᱟᱜ ᱥᱚᱯᱤᱝ ᱞᱟᱹᱜᱤᱫ᱾ ᱛᱚ ᱱᱚᱛᱮ ᱨᱮ ᱞᱟᱜᱮ ᱦᱟᱛ ᱥᱩᱱᱩᱢ, ᱥᱟᱨᱟᱯ ᱥᱟᱵᱩᱱ ᱦᱚᱸ ᱦᱟᱛᱟᱣ ᱦᱩᱭᱱᱟ᱾ ᱟᱨ ᱚᱠᱟ ᱥᱮᱫ ᱪᱚ ᱦᱟᱸᱜ ᱵᱟᱹᱵᱩ ᱢᱮᱱᱟᱭᱟ᱾ ᱚᱸᱰᱮ ᱵᱟᱹᱵᱩᱭ ᱧᱮᱞᱮ ᱠᱟᱱᱟ᱾ बैटरी ले लो बेटा, इधर से कहीं है तो। ᱵᱮᱴᱨᱤ ᱚᱱᱟ ᱤᱭᱟᱹ ᱨᱮ ᱞᱟᱜᱟᱣ ᱞᱟᱹᱜᱤᱫ ᱛᱚ, ᱦᱚᱸ ᱚᱸᱰᱮ ᱵᱮᱴᱨᱤ᱾ ᱛᱚ ᱱᱚᱜᱼᱚᱭ ᱱᱚᱣᱟ ᱦᱟᱛᱟᱣ ᱦᱩᱭᱩᱜᱼᱟ᱾ कौन सा बैटरी था? अरे वो वेट मशीन में वेट ᱞᱮ ᱧᱮᱞ ᱵᱟᱲᱟᱭ ᱛᱟᱞᱮᱭᱟ ᱡᱟᱜᱮ ᱚᱠᱟᱴᱟᱜ᱾ पेंसिल बैटरी इस तरह वाला बैटरी था या इस तरह वाला? हमको पता नहीं, याद नहीं है। तो दो को ले लेते हैं, एक ये वाला और एक ये वाला। हो गया, जो लगा दीजिए। ᱵᱟᱹᱵᱩ ᱟᱡ ᱯᱟᱯᱟ ᱦᱚᱸ ᱱᱚᱛᱮ ᱨᱮ ᱟᱭᱟᱜ ᱮ ᱥᱚᱯᱤᱝ ᱮ ᱠᱟᱱᱟ᱾ ᱪᱤᱠᱟᱹᱭᱟᱢ? ये वाला हमको चाहिए। ᱯᱮᱱ ᱮ ᱫᱚᱦᱚᱭᱟ᱾ ये वाला आपको कहाँ से मिला? ऊपर से। ᱟᱢ ᱫᱚᱢ ᱪᱤᱠᱟᱹᱭᱟ ᱵᱟᱹᱵᱩ? और भी कलर है? ᱟᱫᱚ ᱵᱟᱹᱵᱩ ᱦᱚᱸ ᱟᱡ ᱯᱟᱯᱟ ᱡᱟᱦᱟᱱᱟᱜ ᱦᱟᱛᱟᱣᱟ ᱚᱱᱟ ᱜᱮ᱾ दोनों ले लेते हैं। ᱦᱚᱸ, ᱦᱳᱭ, ᱱᱚᱣᱟ ᱫᱚᱦᱚᱭ ᱢᱮ᱾ ᱦᱳᱭ᱾ ये बैटरी लगे? हाँ, वो दोनों तरह का लिए, बड़ा भी, छोटा भी, पता नहीं कौन सा लगेगा। ᱟᱨ ᱢᱚᱛᱞᱚᱵ मम्मी, चाय का पहले। ᱟᱪᱪᱷᱟ, ᱞᱮ ᱞᱚ ᱡᱟ᱾ ᱟᱨ ᱦᱮᱡ ᱢᱟᱞᱮ ᱦᱮᱡ ᱞᱮᱱᱟ ᱛᱷᱚᱲᱟ ᱛᱷᱚᱲᱤ ᱥᱟᱢᱟᱱ ᱦᱟᱛᱟᱣ ᱞᱟᱹᱜᱤᱫ, ᱟᱨ ᱤᱱᱟᱹᱜ ᱦᱩᱭᱮᱱ ᱛᱟᱞᱮᱭᱟ ᱱᱟ ᱠᱤ ᱢᱚᱛᱞᱚᱵ ᱪᱤᱠᱟ ᱦᱟᱸᱜ ᱞᱮ ᱤᱫᱤᱭᱟ ᱚᱱᱟ ᱞᱮ ᱦᱩᱫᱤᱥᱮᱫ ᱠᱟᱱᱟ᱾ ᱦᱩᱭᱱᱟ ᱵᱟᱹᱵᱩ, ᱦᱩᱭᱱᱟ ᱛᱚ? ᱦᱟᱯᱳᱭ᱾ ᱦᱟᱯᱳᱭ, ᱦᱟᱯᱳᱭ ᱠᱟᱱᱟ, ᱵᱟᱭ ᱵᱷᱟᱜᱟᱣ ᱠᱟᱱᱟ, ᱵᱤᱥᱠᱩᱴ ᱮ ᱦᱟᱛᱟᱣᱮᱫ ᱠᱟᱱᱟ ᱱᱤᱛᱚᱜ ᱫᱚ᱾ ᱪᱚᱞᱚ, ᱤᱱᱟᱹᱜ ᱜᱮ, ᱢᱤᱫ ᱫᱤᱱ ᱫᱚ ᱤᱱᱟᱹᱜ ᱠᱚ ᱦᱟᱛᱟᱣᱟ᱾ फिर से नहीं करोगे शॉपिंग? हाँ। हाँ, तो हो गया। नेक्स्ट ᱦᱚᱸᱜᱼᱚᱭ ᱫᱚ ᱰᱷᱮᱨᱮ ᱦᱟᱛᱟᱣ ᱠᱟᱫᱟ, ᱚᱱᱮ ᱪᱮᱫ ᱠᱚᱛᱮ ᱪᱚ᱾ नहीं, बड़ा पैकेट हो गया। बस हम देख रहे बड़ा पैकेट कितना। ᱡᱤᱢ ᱡᱟᱢ ᱵᱤᱥᱠᱤᱴ ᱥᱤᱵᱤᱞᱮᱭᱟ ᱵᱟᱹᱵᱩ ᱫᱚ᱾ ᱛᱚ ᱥᱟᱢᱟᱱ ᱦᱟᱛᱟᱣ ᱠᱟᱛᱮ ᱞᱮ ᱩᱰᱩᱝ ᱮᱱᱟ ᱟᱨ ᱵᱟᱹᱵᱩ ᱫᱚ ᱱᱤᱛᱚᱜ ᱫᱚ ᱦᱟᱱᱟ ᱥᱟᱢᱟᱱ ᱞᱤᱧ ᱵᱷᱚᱨᱟᱣ ᱦᱚᱪᱚᱭᱮᱫᱮᱭᱟ, ᱮᱠᱮᱱ ᱟᱭᱟᱜ ᱥᱟᱢᱟᱱ ᱠᱟᱱᱟ ᱥᱮ ᱚᱱᱟᱛᱮ᱾ ᱟᱨ ᱱᱤᱛᱚᱜ ᱫᱚ ᱵᱟᱹᱵᱩ ᱟᱡ ᱯᱟᱯᱟᱣᱟᱜ ᱥᱟᱢᱟᱱ ᱦᱟᱛᱟᱣ ᱞᱮ ᱪᱟᱞᱟᱜᱼᱟ᱾ ᱯᱷᱤᱨ ᱤᱱᱟᱹ ᱵᱟᱫ ᱚᱲᱟᱜ᱾ ᱪᱮᱫ ᱮᱢ ᱦᱟᱛᱟᱣᱟ ᱯᱟᱯᱟ? ᱦᱮᱸ? ᱪᱮᱫ ᱦᱟᱛᱟᱣᱟ? ᱵᱟᱭ ᱞᱟᱹᱭᱟ, ᱪᱟᱞᱟᱣ ᱠᱟᱛᱮ ᱜᱮᱭ ᱞᱟᱹᱭᱟ᱾ ᱛᱚ ᱱᱤᱛᱚᱜ ᱫᱚᱞᱮ ᱦᱮᱡ ᱟᱠᱟᱱᱟ ᱠᱤᱪᱨᱤᱡ ᱫᱚᱠᱟᱱ᱾ ᱵᱟᱹᱵᱩ ᱟᱡ ᱯᱟᱯᱟ ᱦᱟᱹᱱᱤ ᱦᱟᱱᱛᱮ ᱨᱮ ᱡᱤᱱᱥ ᱮ ᱦᱟᱛᱟᱣᱮ ᱠᱟᱱᱟ᱾ ᱛᱚ ᱚᱱᱟ ᱜᱮᱞᱤᱧ ᱜᱚᱲᱚ ᱟᱠᱟᱫᱮᱭᱟ᱾ ᱟᱨ ᱵᱟᱹᱵᱩ ᱫᱚ ᱚᱱᱛᱮ ᱨᱮ ᱟᱹᱨᱥᱤᱜ ᱠᱟᱱᱟᱭ ᱱᱚᱜᱼᱚᱭ᱾ ᱵᱞᱮᱡᱟᱨ ᱮ ᱦᱚᱨᱚᱜ ᱦᱚᱪᱚᱭᱮᱫᱮᱭᱟ ᱟᱨᱦᱚᱸ, ᱟᱨᱦᱚᱸ ᱦᱟᱛᱟᱣ ᱦᱚᱪᱚᱭ ᱢᱮᱭᱟ᱾ नहीं लेंगे अभी। नहीं तो लिए ना, सेम। मुझे पता, हम लोग दिए थे। ᱦᱚᱨᱚᱜ ᱠᱟᱜᱼᱟ, ᱦᱮᱸ᱾ तो क्या करेंगे, अगला बार लेंगे। अगला बार लेंगे सर। ᱟᱨ ᱱᱩᱭ ᱱᱚᱛᱮ ᱨᱮ ᱠᱚᱲᱟ ᱫᱚ ᱯᱩᱨᱟᱹ ᱟᱹᱨᱥᱤ ᱴᱷᱮᱠᱟᱣ ᱠᱟᱫᱟ ᱱᱩᱭ᱾ ᱦᱮᱸ? ᱪᱮᱫ ᱪᱤᱠᱟᱹᱭᱮᱱᱟ? ᱰᱨᱚᱭᱤᱝ ᱮ ᱵᱮᱱᱟᱣᱮᱫ ᱠᱟᱱᱟ᱾ ᱰᱚᱵᱚᱞ ᱰᱚᱵᱚᱞ ᱫᱤᱠ ᱨᱮ ᱵᱟᱹᱵᱩ᱾ ᱟᱨ ᱱᱤᱛᱚᱜ ᱫᱚᱞᱮ ᱦᱮᱡ ᱮᱱᱟ ᱚᱲᱟᱜ, ᱵᱟᱹᱵᱩᱣᱟᱜ ᱥᱚᱯᱤᱝ ᱢᱩᱪᱟᱹᱫ ᱠᱟᱛᱮ᱾ ᱵᱟᱝ ᱵᱟᱡᱟᱣ ᱠᱚᱞ ᱢᱮ᱾ ᱥᱤᱧ ᱠᱟᱜ ᱛᱟᱞᱮᱭᱟ ᱠᱚ ᱠᱩᱲᱤ᱾ बाबू, तुम्हारा शॉपिंग हो गया अच्छा से? ᱡᱚᱛᱚᱢ ᱦᱟᱛᱟᱣ ᱠᱩᱞᱟᱹᱣ ᱞᱮᱫ ᱜᱮᱭᱟ ᱛᱚ? ᱢᱚᱡᱽ ᱛᱮ ᱵᱟᱭ ᱨᱚᱲ ᱫᱟ, ᱠᱷᱟᱹᱞᱤ ᱦᱩᱸ ᱫᱟᱭ, ᱦᱩᱸ᱾ ᱟᱨ ᱟᱢ ᱯᱟᱯᱟ? ᱟᱨ ᱤᱧ ᱫᱚ ᱵᱟᱵᱮᱱ ᱦᱟᱛᱟᱣ ᱫᱤᱧ ᱫᱚ, ᱵᱟᱹᱠᱤᱱ ᱦᱟᱛᱟᱣ ᱫᱤᱧᱟ ᱤᱧ ᱫᱚ ᱪᱮᱫ ᱦᱚᱸ᱾ ᱦᱮᱸ? ᱤᱧ ᱢᱟ ᱵᱟᱵᱮᱱ ᱠᱩᱞᱤᱭᱮᱫᱤᱧ ᱠᱟᱱ ᱪᱮᱫ ᱮᱢ ᱦᱟᱛᱟᱣᱟ, ᱠᱷᱟᱹᱞᱤ ᱟᱹᱠᱤᱱ ᱠᱤᱱ ᱦᱟᱛᱟᱣ ᱠᱟᱫᱟ᱾ कहाँ और एक बार बजाओ, नहीं ᱵᱟᱠᱚ ᱡᱷᱤᱡ ᱟᱞᱮ ᱠᱟᱱᱟ᱾ ᱯᱨᱚᱠᱟᱥ ᱫᱟᱫᱟᱭ ᱡᱷᱤᱡ ᱠᱮᱫᱟ᱾ ᱡᱚᱢ ᱠᱮᱫᱟ ᱯᱮ? ᱟᱹᱣᱨᱤ? ᱛᱟᱺᱜᱤ ᱠᱟᱜ ᱞᱮᱭᱟ ᱯᱮ? ᱤᱥᱤᱱ ᱥᱟᱹᱛ ᱱᱟ ᱫᱤᱫᱤ? ᱦᱮᱸ ᱫᱤᱫᱤ᱾ ᱤᱥᱤᱱ ᱥᱟᱹᱛ ᱜᱮ ᱫᱟᱠᱟ ᱫᱚ, ᱟᱫᱚ ᱟᱢᱟᱜ ᱨᱟᱲᱮᱡᱚᱜᱼᱟ, ᱚᱱᱟᱛᱮ ᱵᱟᱹᱞᱤᱧ ᱤᱭᱟᱹ ᱠᱮᱫᱟ᱾ ᱤᱧ ᱫᱚ ᱪᱮᱫ? ᱫᱮᱱ ᱫᱟᱠᱟ ᱞᱩᱭ ᱛᱟᱵᱚᱱ ᱢᱮᱱ ᱫᱮᱱ, ᱟᱹᱰᱤ ᱨᱮᱸᱜᱮᱡ ᱠᱟᱱᱟ᱾ ᱦᱮᱸ ᱢᱟ, ᱦᱮᱸ ᱢᱟ, ᱵᱮᱱᱟᱣ᱾ ᱟᱨ ᱵᱟᱹᱵᱩ ᱟᱡ ᱯᱟ ᱫᱚ ᱫᱟᱠᱟ ᱡᱚᱢᱮ ᱞᱟᱜᱟᱣᱮᱱ ᱛᱟᱞᱮᱭᱟ ᱦᱮᱡ ᱛᱚᱨᱟ᱾ ᱟᱨ ᱛᱤᱦᱤᱧᱟᱜ ᱫᱟᱠᱟ ᱩᱛᱩ ᱫᱚ ᱱᱚᱜᱼᱚᱭ ᱛᱟᱞᱮ, ᱱᱚᱣᱟ ᱫᱚ ᱠᱟᱱᱟ ᱵᱷᱚᱴᱤ᱾ ᱯᱟᱯᱟ, ᱪᱮᱫ ᱞᱮᱠᱟ ᱵᱮᱱᱟᱣ ᱠᱟᱱᱟ? ᱫᱟᱹᱞ ᱟᱨ ᱪᱟᱴᱱᱤ᱾ ᱦᱮᱸ᱾ शाम को हम लोग भोटी भात खाने जाएंगे। अरे, यही तो भोटी तो बनाए हैं। तो भात? भात ये है, चावल को भात बोलते हैं। हटिए ना मम्मी। हाँ, हट जा रही है। तो ᱵᱟᱹᱵᱩ ᱟᱡ ᱯᱟᱯᱟ ᱵᱟᱹᱵᱩ ᱜᱮᱞᱮ ᱮᱢ ᱞᱟᱦᱟ ᱟᱠᱟᱫ ᱠᱤᱱᱟ, ᱛᱚ ᱟᱞᱮ ᱦᱚᱸᱞᱮ ᱡᱚᱢᱟ᱾ ᱥᱤᱵᱤᱞ ᱠᱟᱱ ᱜᱮᱭᱟ? मम्मी, शाम को। ᱦᱮᱸ? ᱜᱟᱢᱪᱷᱟ ᱨᱮ ᱟᱨᱮᱢ ᱵᱟᱸᱫᱤ ᱠᱟᱜ ᱠᱷᱟᱡ ᱫᱚ ᱪᱤᱠᱟᱹᱭᱟ? चलो, कैसे लग रहा है बाबू, बताओ। ᱵᱟᱹᱵᱩ ᱠᱚ ᱤᱛᱤᱞ ᱞᱟ ᱫᱚ ᱫᱤᱫᱤ᱾ ᱟᱹᱰᱤ ᱥᱤᱵᱤᱞ ᱵᱮᱱᱟᱣ ᱠᱟᱱᱟ᱾ ᱚᱠᱚᱭ ᱵᱮᱱᱟᱣ ᱠᱟᱜ ᱫᱤᱫᱤ? ᱯᱨᱚᱠᱟᱥ᱾ ᱯᱨᱚᱠᱟᱥ ᱮ ᱵᱮᱱᱟᱣ ᱠᱟᱜ ᱞᱮᱭᱟ ᱛᱤᱦᱤᱧ ᱫᱚ᱾ ᱩᱱᱟᱹᱜ ᱥᱤᱵᱤᱞ ᱵᱮᱱᱟᱣ ᱠᱟᱱᱟ ᱵᱚᱞᱮ ᱨᱚᱲ ᱦᱚᱸ ᱵᱟᱝ ᱛᱩᱫᱩᱜ ᱠᱟᱱᱟ᱾ ᱨᱚᱲ ᱦᱚᱸ ᱵᱟᱝ ᱛᱩᱫᱩᱜ ᱠᱟᱱ ᱛᱟᱭᱟ᱾ ᱟᱹᱰᱤ ᱥᱤᱵᱤᱞ᱾ ᱟᱨ ᱵᱟᱹᱵᱩ ᱛᱤᱦᱤᱧ ᱯᱟᱹᱦᱤᱞ ᱫᱷᱟᱣ ᱫᱟᱠᱟ ᱟᱹᱲᱛᱤ ᱦᱟᱛᱟᱣᱮᱫ ᱠᱟᱱ ᱛᱟᱞᱮᱭᱟ ᱱᱚᱜᱼᱚᱭ᱾ ᱠᱷᱟᱡ ᱫᱟᱠᱟ ᱜᱮ ᱵᱟᱭ ᱡᱚᱢᱟ᱾ प्लेन वाला इतिल नहीं है। ᱚᱠᱚᱭ ᱟᱵᱮᱱᱟᱜ ᱫᱟᱠᱟ? ᱠᱤᱱ ᱠᱤᱱ ᱟᱹᱜᱩᱭᱮᱫ ᱠᱤᱱ ᱫᱚ᱾ ᱫᱩ ᱟᱹᱜᱩᱭ ᱵᱮᱱ ᱟᱵᱮᱱ ᱦᱚᱸ᱾ ᱱᱩᱠᱩ ᱫᱤᱫᱤ ᱛᱟᱹᱠᱤᱱ ᱦᱚᱸᱠᱤᱱ ᱟᱹᱜᱩ ᱠᱮᱫ ᱛᱟᱹᱠᱤᱱᱟ ᱱᱩᱠᱤᱱ ᱱᱚᱛᱮ ᱨᱮ ᱫᱟᱠᱟ᱾ ᱟᱨ ᱯᱨᱚᱠᱟᱥ ᱫᱟᱫᱟ ᱫᱚ ᱜᱟᱭᱮᱵ ᱟᱠᱟᱱ ᱛᱟᱞᱮᱭᱟ, ᱵᱟᱭ ᱦᱮᱡ ᱠᱟᱱᱟ ᱩᱱᱤ ᱫᱚ᱾ ᱩᱱᱤ ᱜᱮ ᱵᱮᱱᱟᱣ ᱠᱟᱫᱟ, ᱚᱠᱟᱛᱮ ᱜᱟᱭᱮᱵ ᱮᱱᱟ? ᱩᱱᱤ ᱡᱚᱢ ᱠᱮᱫᱟ, ᱤᱭᱟᱹ ᱥᱟᱨᱮᱡ ᱠᱟᱱ ᱛᱟᱦᱮᱱᱟ, ᱤᱰᱞᱤ᱾ ᱤᱰᱞᱤ ᱡᱚᱢ ᱠᱟᱫᱟ? ᱟᱪᱪᱷᱟ᱾ ᱱᱤᱛᱚᱜ ᱫᱚᱞᱮ ᱯᱷᱮᱰ ᱟᱠᱟᱱᱟ ᱞᱟᱛᱟᱨ ᱥᱮᱫ᱾ ᱱᱩᱠᱩ ᱪᱮᱫ ᱠᱚ ᱟᱹᱜᱩᱭᱮᱫ ᱠᱟᱱᱟ? ᱵᱟᱹᱵᱩ, ᱪᱮᱫ ᱮᱢ ᱟᱹᱜᱩᱭᱮᱫᱟ? मेरा ईटा को क्या कर दिया ये? ᱟᱨᱮ, ᱥᱟᱦᱟᱱ ᱠᱚ ᱟᱹᱜᱩᱭᱮᱫ ᱠᱟᱱᱟ᱾ ᱟᱨ ᱱᱚᱰᱮ ᱵᱟᱯᱮ ᱵᱟᱰᱟᱭᱟ ᱥᱮ, ᱥᱮᱛᱟᱭ ᱜᱤᱛᱤᱡ ᱠᱚᱜ ᱠᱟᱱᱟ, ᱚᱱᱟ ᱛᱮᱜᱮ ᱚᱱᱠᱟ ᱡᱩᱫᱟᱹ ᱜᱮᱥᱚᱜ ᱠᱟᱱᱟ ᱥᱮ ᱡᱩᱞ ᱠᱟᱛᱮ ᱫᱚ᱾ ᱩᱱᱤ ᱫᱚ ᱡᱩᱨᱩᱜᱚᱜ ᱠᱟᱱᱟᱭ, ᱩᱨᱜᱩᱢ ᱟᱹᱭᱠᱟᱹᱣ ᱫᱟᱭ᱾ ᱦᱮᱸ, ᱛᱚ ᱚᱱᱟ ᱛᱮᱜᱮ ᱫᱚ ᱢᱩᱰᱨᱤ ᱫᱚ ᱯᱟᱥᱮᱡ ᱥᱚᱭᱮ ᱠᱟᱱᱟ ᱚᱠᱟ ᱞᱮᱠᱟ᱾ ᱩᱥᱩᱞ ᱠᱩᱲᱤ ᱢᱩ ᱠᱟᱱ ᱛᱟᱞᱮᱭᱟ ᱛᱚ, ᱩᱥᱩᱞ ᱢᱩ ᱠᱩᱲᱤ ᱠᱟᱱᱟᱭ᱾ बेचारी का बेइज्जती हो गया। क्या बेइज्जती हो गया? ᱵᱟᱹᱵᱩ, ᱪᱮᱫ ᱮᱢ ᱟᱹᱜᱩ ᱠᱟᱫᱟ? ᱚᱠᱚᱭ ᱩᱫᱩᱜ ᱢᱮ᱾ ᱡᱚᱢᱟᱜ ᱠᱚ ᱟᱹᱜᱩ ᱠᱟᱫᱟ, ᱡᱩᱨᱩᱜ ᱛᱩᱞᱩᱡ ᱞᱮ ᱡᱚᱢᱟ ᱦᱟᱸᱜ᱾ नहीं दोगे? देंगे। तो तुमको हम लोग नहीं रहने देंगे इधर, भगा देंगे। ᱟᱹᱰᱤ ᱨᱮᱭᱟᱲ ᱟᱹᱭᱠᱟᱹᱜ ᱠᱟᱱᱟ, ᱠᱟᱱᱠᱟᱱᱤ ᱢᱟᱪᱷᱟ᱾ ᱛᱚ ᱚᱱᱟ ᱛᱮᱠᱚ ᱡᱩᱨᱩᱜ ᱦᱟᱛᱟᱲᱚᱜᱼᱟ ᱱᱩᱠᱩ, ᱟᱨ ᱤᱧ ᱫᱚ ᱱᱟᱥᱮᱱᱟᱜ ᱤᱧ ᱛᱟᱲᱟᱢ ᱟᱹᱜᱩ ᱞᱟᱹᱜᱤᱫ ᱢᱤᱫ ᱫᱷᱟᱣ ᱴᱟᱦᱞᱟᱣ ᱦᱮᱡ ᱞᱮᱱ ᱜᱤᱧ ᱟᱹᱭᱩᱵ ᱵᱮᱞᱟ ᱵᱟᱠᱷᱨᱟ᱾ ᱠᱷᱟᱹᱞᱤ ᱡᱚᱢ ᱠᱟᱛᱮ ᱱᱮᱛᱟᱨ ᱫᱤᱱ ᱫᱩᱲᱩᱵ ᱠᱚᱜ ᱢᱮ, ᱦᱟᱢᱟᱞ ᱜᱮ ᱟᱹᱭᱠᱟᱹᱜᱼᱟ ᱨᱮᱭᱟᱲ ᱛᱮ᱾ ᱪᱮᱫ? ᱦᱮᱸ? ᱪᱚᱞᱚ, ᱟᱨ ᱫᱤᱫᱤ ᱫᱚ ᱯᱩᱨᱟᱹ ᱟᱨᱯᱟᱣ ᱠᱟᱜ ᱛᱟᱞᱮᱭᱟ᱾ ᱟᱨ ᱚᱱᱛᱮ ᱨᱮ ᱠᱚᱲᱟ ᱛᱟᱞᱮ ᱫᱚ ᱪᱮᱫ ᱞᱮᱠᱟ ᱡᱚᱢᱮᱫ ᱠᱟᱱᱟ ᱨᱤᱝ, ᱢᱟᱱᱮ ᱢᱩᱫᱟᱹᱢ ᱞᱮᱠᱟᱭ ᱦᱚᱨᱚᱜ ᱟᱠᱟᱫᱼᱟ ᱠᱟᱹᱴᱩᱵ ᱨᱮ, ᱟᱨ ᱞᱟᱹᱠᱩᱵ ᱮᱫ ᱠᱟᱱᱟᱭ ᱵᱟᱝ ᱵᱟᱹᱵᱩ? ᱟᱹᱰᱤ ᱥᱤᱵᱤᱞ᱾ ᱪᱮᱫ ᱞᱮᱠᱟᱢ ᱥᱤᱵᱤᱞᱮᱫ ᱢᱮᱭᱟ? ᱟᱹᱰᱤ ᱥᱤᱵᱤᱞ ᱢᱮᱭᱟ? ᱪᱮᱫ ᱞᱮᱠᱟ ᱟᱹᱭᱠᱟᱹᱜ ᱠᱟᱱᱟ ᱢᱟᱥᱮ ᱞᱟᱹᱭ ᱢᱮ? ᱟᱹᱰᱤ ᱢᱚᱡᱽ᱾ ᱟᱢ ᱡᱚᱢᱟᱢ? ᱦᱮᱸ, ᱫᱮᱥᱮ᱾ ᱫᱮ᱾ ᱮᱠ ᱵᱟᱹᱵᱩᱭ ᱦᱟᱹᱴᱤᱧᱟᱹᱧ ᱠᱟᱱᱟ ᱛᱤᱦᱤᱧ ᱫᱚ᱾ ᱛᱚ ᱛᱤᱦᱤᱧᱟᱜ ᱵᱞᱚᱜ ᱱᱮᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨ ᱱᱤᱛ ᱛᱚ ᱢᱟ ᱛᱚᱵᱮ ᱡᱚᱛᱚ ᱠᱚ ᱟᱹᱰᱤ ᱟᱹᱰᱤ ᱥᱟᱨᱦᱟᱣ ᱟᱨ ᱟᱹᱰᱤ ᱡᱚᱦᱟᱨ᱾ ᱢᱟ ᱛᱚᱵᱮ ᱞᱚ᱾